ᱵᱚᱭᱦᱟ, ᱱᱚᱣᱟ ᱥᱚᱝᱥᱟᱨ ᱨᱮ ᱦᱚᱲ ᱢᱤᱫᱴᱮᱡ ᱵᱟᱹᱦᱩ ᱢᱚᱡᱽ ᱛᱮ ᱵᱟᱠᱚ ᱫᱚᱦᱚ ᱫᱟᱲᱮᱭᱟᱠᱚ ᱠᱟᱱᱟ, ᱢᱤᱫᱴᱮᱡ ᱵᱟᱹᱦᱩ ᱢᱚᱡᱽ ᱛᱮ ᱵᱟᱠᱚ ᱠᱩᱞᱟᱹᱣ ᱡᱩᱲᱟᱹᱣ ᱫᱟᱲᱮᱭᱟᱠᱚ ᱠᱟᱱᱟ᱾ ᱢᱮᱱᱠᱷᱟᱱ ᱵᱚᱭᱦᱟ, ᱤᱧ ᱱᱚᱣᱟ ᱥᱚᱝᱥᱟᱨ ᱨᱮ ᱢᱤᱫᱴᱮᱡ ᱵᱟᱹᱦᱩ ᱫᱚ ᱪᱮᱫ, ᱵᱟᱨᱭᱟ ᱵᱟᱹᱦᱩ ᱫᱚ ᱪᱮᱫ, ᱯᱮᱭᱟ ᱵᱟᱹᱦᱩ ᱫᱚ ᱪᱮᱫ, ᱯᱩᱨᱟᱹᱯᱩᱨᱤ ᱯᱩᱱᱭᱟᱧ ᱫᱚᱦᱚ ᱟᱠᱟᱫ ᱠᱚᱣᱟ᱾ ᱵᱚᱭᱦᱟ, ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱡᱩᱫᱤ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱠᱟᱜᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱵᱚᱱᱟ, ᱚᱱᱟᱛᱮ ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ᱾ ᱟᱫᱚ ᱵᱚᱭᱦᱟ, ᱩᱱᱤ ᱨᱟᱡᱟ ᱨᱮᱱ ᱫᱚ ᱯᱩᱱᱭᱟ ᱵᱟᱹᱦᱩ ᱠᱚ ᱛᱟᱦᱮᱸ ᱠᱟᱱ ᱛᱟᱭᱟ᱾ ᱟᱫᱚ ᱵᱚᱭᱦᱟ, ᱢᱤᱫ ᱫᱤᱱ ᱢᱤᱫᱴᱮᱡ ᱥᱟᱹᱫᱷᱩᱭ ᱦᱮᱡ ᱮᱱᱟ ᱩᱱᱠᱩ ᱟᱛᱳ ᱛᱮ᱾ ᱟᱫᱚ ᱨᱟᱡᱟᱣᱟᱜ ᱛᱤᱭ ᱧᱮᱞ ᱠᱮᱫ ᱛᱟᱭᱟ᱾ ᱟᱫᱚ ᱵᱚᱭᱦᱟ, ᱨᱟᱡᱟᱣᱟᱜ ᱛᱤᱭ ᱧᱮᱞ ᱠᱮᱫ ᱛᱟᱭ ᱠᱷᱟᱡ ᱢᱮᱛᱟᱭ ᱠᱟᱱᱟ, "ᱨᱟᱡᱟ, ᱟᱢᱟᱜ ᱫᱤᱱ ᱫᱚ ᱪᱟᱵᱟᱭᱮᱱ ᱛᱟᱢᱟ᱾ ᱟᱢ ᱫᱚ ᱱᱤᱛᱚᱜ ᱫᱚ ᱱᱚᱣᱟ ᱨᱟᱡᱽᱯᱟᱴ ᱫᱚ ᱟᱲᱟᱜ ᱜᱤᱰᱤ ᱠᱟᱜ ᱢᱮ ᱟᱨ ᱟᱢᱨᱮᱱ ᱠᱚᱲᱟ ᱡᱩᱢᱟᱹᱣᱟᱭ ᱢᱮ ᱟᱨ ᱟᱢ ᱫᱚ ᱡᱚᱝᱜᱚᱞ ᱛᱮ ᱪᱟᱞᱟᱜ ᱢᱮ ᱟᱨ ᱚᱸᱰᱮ ᱪᱟᱞᱟᱣ ᱠᱟᱛᱮ ᱛᱚᱯᱚᱥᱭᱟᱭ ᱢᱮ, ᱟᱢ ᱫᱚ ᱥᱚᱱᱭᱟᱥᱤ ᱵᱮᱱᱟᱜ ᱢᱮ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱ ᱥᱚᱢᱚᱭ ᱨᱟᱡᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱥᱟᱹᱨᱤᱜᱮ ᱤᱧ ᱢᱟ ᱟᱭᱢᱟ ᱫᱤᱱᱤᱧ ᱪᱟᱞᱟᱣ ᱠᱮᱫᱟ, ᱟᱨ ᱛᱤᱱᱟᱹᱜ ᱫᱤᱱᱤᱧ ᱪᱟᱞᱟᱣᱟ ᱱᱚᱣᱟ ᱨᱟᱡᱽᱡᱚ ᱫᱚ? ᱤᱧ ᱨᱮᱱ ᱠᱚᱲᱟᱧ ᱡᱤᱢᱟᱹ ᱦᱚᱴᱚᱣᱟᱭᱟ᱾" ᱟᱫᱚ ᱵᱚᱭᱦᱟ, ᱩᱱᱤ ᱨᱟᱡᱟ ᱫᱚ ᱟᱭᱟᱜ ᱨᱟᱡᱽᱡᱚ ᱟᱡ ᱨᱮᱱ ᱠᱚᱲᱟᱭ ᱡᱤᱢᱟᱹ ᱦᱚᱴᱚ ᱟᱫᱮᱭᱟ ᱟᱨ ᱡᱚᱝᱜᱚᱞ ᱛᱮ ᱪᱟᱞᱟᱜ ᱞᱟᱹᱜᱤᱫ ᱮ ᱜᱚᱴᱟ ᱠᱮᱫᱟ᱾ ᱟᱫᱚ ᱵᱚᱭᱦᱟ, ᱩᱱ ᱥᱚᱢᱚᱭ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱯᱩᱱᱭᱟ ᱵᱟᱹᱦᱩ ᱛᱤᱧᱟᱹ ᱠᱚ, ᱚᱠᱚᱭᱴᱟᱜ ᱤᱧ ᱤᱫᱤ ᱛᱚᱨᱟᱭᱮᱭᱟ?" ᱟᱫᱚ ᱵᱚᱭᱦᱟ, ᱨᱟᱡᱟᱭ ᱜᱚᱴᱟ ᱠᱮᱫᱟ, ᱪᱚᱣᱛᱷᱟᱭ ᱵᱟᱹᱦᱩ ᱠᱩᱲᱤᱧ ᱤᱫᱤ ᱛᱚᱨᱟᱭᱮᱭᱟ, ᱪᱮᱫᱟᱜ ᱥᱮ ᱮᱱᱛᱮ ᱩᱱᱤ ᱫᱚ ᱛᱟᱭᱚᱢ ᱩᱛᱟᱹᱨ ᱮ ᱟᱹᱜᱩ ᱟᱠᱟᱫᱮ ᱛᱟᱦᱮᱱᱟ ᱟᱨ ᱠᱩᱲᱤ ᱧᱚᱜ ᱜᱮ ᱛᱟᱦᱮᱸ ᱠᱟᱱᱟ᱾ ᱟᱫᱚ ᱵᱚᱭᱦᱟ, ᱩᱱᱤ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱡᱩᱨᱤ, ᱟᱹᱰᱤ ᱟᱸᱴᱤᱧ ᱥᱤᱵᱤᱞᱟᱢ ᱠᱟᱱ ᱛᱟᱦᱮᱱᱟ, ᱟᱹᱰᱤ ᱟᱸᱴᱤᱧ ᱫᱩᱞᱟᱹᱲᱟᱢ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱤᱧ ᱡᱚᱝᱜᱚᱞ ᱛᱮᱧ ᱪᱟᱞᱟᱜ ᱠᱟᱱᱟ ᱟᱨ ᱚᱸᱰᱮ ᱪᱟᱞᱟᱣ ᱠᱟᱛᱮ ᱤᱧ ᱛᱚᱯᱚᱥᱭᱟᱭᱟ, ᱢᱟᱱᱮ ᱥᱚᱱᱭᱟᱥᱤᱧ ᱵᱮᱱᱟᱜᱼᱟ᱾ ᱟᱫᱚ ᱤᱧ ᱜᱚᱴᱟ ᱠᱮᱫᱟ ᱟᱢ ᱫᱚ ᱤᱧ ᱥᱟᱶᱛᱮᱧ ᱤᱫᱤ ᱛᱚᱨᱟ ᱢᱮᱭᱟ᱾ ᱟᱫᱚ ᱢᱟ ᱞᱟᱹᱭ ᱢᱮᱢ, ᱪᱟᱞᱟᱜᱼᱟ ᱥᱮ ᱵᱟᱢ ᱪᱟᱞᱟᱜᱼᱟ?" ᱟᱫᱚ ᱵᱚᱭᱦᱟ, ᱩᱱ ᱥᱚᱢᱚᱭ ᱩᱱᱤ ᱵᱟᱹᱦᱩ ᱠᱩᱲᱤᱭ ᱢᱮᱱᱫᱟ, "ᱨᱟᱡᱟ, ᱟᱢ ᱫᱚ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱶ ᱛᱮᱫᱚ ᱛᱤᱥ ᱦᱚᱸ ᱵᱟᱹᱧ ᱪᱟᱞᱟᱜᱼᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱨᱟᱡᱟ ᱟᱹᱰᱤ ᱢᱟᱭᱟᱜ ᱢᱩᱭᱩᱜ ᱮ ᱟᱹᱭᱠᱟᱹᱣ ᱠᱮᱫᱟ᱾ ᱟᱫᱚ ᱵᱚᱭᱦᱟ, ᱢᱟᱭᱟᱜ ᱢᱩᱭᱩᱜ ᱮ ᱟᱹᱭᱠᱟᱹᱣ ᱠᱮᱫ ᱠᱷᱟᱡ ᱛᱮᱥᱟᱨᱤᱡ ᱵᱟᱹᱦᱩ ᱠᱩᱲᱤ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, "ᱡᱩᱨᱤ, ᱟᱹᱰᱤ ᱟᱸᱴᱤᱧ ᱥᱤᱵᱤᱞᱟᱢ ᱠᱟᱱ ᱛᱟᱦᱮᱱᱟ, ᱟᱹᱰᱤ ᱟᱸᱴᱤᱧ ᱫᱩᱞᱟᱹᱲᱟᱢ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱤᱧ ᱡᱚᱝᱜᱚᱞ ᱛᱮᱧ ᱪᱟᱞᱟᱜ ᱠᱟᱱᱟ ᱟᱨ ᱚᱸᱰᱮ ᱜᱤᱧ ᱛᱚᱯᱚᱥᱭᱟᱭᱟ, ᱢᱟᱱᱮ ᱥᱚᱱᱭᱟᱥᱤᱧ ᱵᱮᱱᱟᱜᱼᱟ᱾ ᱟᱫᱚ ᱤᱧ ᱜᱚᱴᱟ ᱠᱮᱫᱟ ᱟᱢ ᱫᱚ ᱤᱧ ᱥᱟᱶᱛᱮᱧ ᱤᱫᱤ ᱛᱚᱨᱟ ᱢᱮᱭᱟ᱾ ᱟᱫᱚ ᱢᱟ ᱞᱟᱹᱭ ᱢᱮ, ᱤᱧ ᱥᱟᱶᱛᱮᱢ ᱪᱟᱞᱟᱜᱼᱟ ᱥᱮ ᱵᱟᱝ?" ᱟᱫᱚ ᱵᱚᱭᱦᱟ, ᱛᱮᱥᱟᱨᱤᱡ ᱵᱟᱹᱦᱩ ᱠᱩᱲᱤ ᱦᱚᱸᱭ ᱢᱮᱛᱟᱭ ᱠᱟᱱᱟ, "ᱨᱟᱡᱟ, ᱟᱢ ᱫᱚ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱶ ᱛᱮᱫᱚ ᱛᱤᱥ ᱦᱚᱸ ᱵᱟᱹᱧ ᱪᱟᱞᱟᱜᱼᱟ᱾ ᱵᱚᱨᱪᱚᱝ ᱮᱴᱟᱜ ᱨᱤᱧ ᱡᱟᱶᱟᱭᱚᱜᱼᱟ, ᱢᱮᱱᱠᱷᱟᱱ ᱮᱱ ᱨᱮᱦᱚᱸ ᱟᱢ ᱥᱟᱶ ᱛᱮᱫᱚ ᱵᱟᱹᱧ ᱪᱟᱞᱟᱜᱼᱟ᱾" ᱟᱫᱚ ᱵᱚᱭᱦᱟ, ᱛᱮᱥᱟᱨᱤᱡ ᱵᱟᱹᱦᱩ ᱠᱩᱲᱤ ᱦᱚᱸ ᱱᱚᱝᱠᱟᱭ ᱢᱮᱛᱟ ᱫᱮ ᱠᱷᱟᱡ ᱨᱟᱡᱟ ᱫᱚ ᱟᱹᱰᱤ ᱟᱸᱴᱮ ᱢᱟᱭᱟᱜ ᱢᱩᱭᱩᱜ ᱱᱟ ᱟᱨ ᱫᱚᱥᱟᱨᱤᱡ ᱵᱟᱹᱦᱩ ᱠᱩᱲᱤ ᱴᱷᱮᱡ ᱮ ᱪᱟᱞᱟᱣ ᱮᱱᱟ, ᱢᱟᱱᱮ ᱪᱷᱩᱴᱠᱤ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, ᱡᱩᱨᱤ, ᱟᱹᱰᱤ ᱟᱸᱴᱤᱧ ᱥᱤᱵᱤᱞᱟᱢ ᱠᱟᱱ ᱛᱟᱦᱮᱱᱟ, ᱟᱹᱰᱤ ᱟᱸᱴᱤᱧ ᱫᱩᱞᱟᱹᱲᱟᱢ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱤᱧ ᱡᱚᱝᱜᱚᱞ ᱛᱤᱧ ᱪᱟᱞᱟᱜ ᱠᱟᱱᱟ ᱟᱨ ᱡᱚᱝᱜᱚᱞ ᱛᱮ ᱪᱟᱞᱟᱣ ᱠᱟᱛᱮ ᱤᱧ ᱛᱚᱯᱚᱥᱭᱟᱭᱟ, ᱢᱟᱱᱮ ᱥᱚᱱᱭᱟᱥᱤᱧ ᱵᱮᱱᱟᱜᱼᱟ᱾ ᱟᱫᱚ ᱤᱧ ᱜᱚᱴᱟ ᱠᱮᱫᱟ ᱟᱢ ᱫᱚ ᱤᱧ ᱥᱟᱶᱛᱮᱧ ᱤᱫᱤ ᱛᱚᱨᱟ ᱢᱮᱭᱟ᱾ ᱟᱫᱚ ᱢᱟ ᱞᱟᱹᱭ ᱢᱮ, ᱤᱧ ᱥᱟᱶᱛᱮᱢ ᱪᱟᱞᱟᱜᱼᱟ ᱥᱮ ᱵᱟᱢ ᱪᱟᱞᱟᱜᱼᱟ? ᱟᱫᱚ ᱵᱚᱭᱦᱟ, ᱩᱱ ᱥᱚᱢᱚᱭ ᱫᱚᱥᱟᱨᱤᱡ ᱵᱟᱹᱦᱩ ᱠᱩᱲᱤ ᱨᱟᱡᱟᱭ ᱢᱮᱛᱟᱭ ᱠᱟᱱᱟ, ᱧᱮᱞ ᱢᱮ ᱨᱟᱡᱟ, ᱟᱢ ᱡᱟᱦᱟᱸ ᱛᱮᱜᱮᱢ ᱪᱟᱞᱟᱜ ᱥᱮ ᱡᱟᱦᱟᱸ ᱨᱮᱜᱮᱢ ᱡᱟᱦᱟᱸ ᱞᱮᱠᱟᱜ, ᱢᱮᱱᱠᱷᱟᱱ ᱤᱧ ᱫᱚ ᱟᱢ ᱥᱟᱶᱛᱮ ᱫᱚ ᱛᱤᱥ ᱦᱚᱸ ᱵᱟᱹᱧ ᱪᱟᱞᱟᱜᱼᱟ᱾ ᱦᱮᱸ, ᱢᱮᱱᱠᱷᱟᱱ ᱚᱱᱛᱮ ᱨᱮ ᱟᱢᱮᱢ ᱡᱟᱦᱟᱸ ᱞᱮᱠᱟ ᱞᱮᱱᱠᱷᱟᱱ ᱟᱢᱟᱜ ᱚᱱᱛᱤᱢ ᱥᱚᱝᱥᱠᱟᱨ ᱫᱚ ᱤᱧ ᱯᱩᱨᱟᱹᱣ ᱠᱟᱛᱟᱢᱟ, ᱟᱢᱤᱧ ᱛᱚᱯᱟ ᱦᱚᱴᱚ ᱠᱟᱢᱟ, ᱟᱢᱤᱧ ᱵᱷᱟᱸᱰᱟᱱ ᱢᱮᱭᱟ, ᱢᱮᱱᱠᱷᱟᱱ ᱮᱱ ᱨᱮᱦᱚᱸ ᱱᱤᱛᱚᱜ ᱫᱚ ᱟᱢ ᱥᱟᱞᱟᱜ ᱛᱮᱫᱚ ᱤᱧ ᱫᱚ ᱵᱟᱹᱧ ᱪᱟᱞᱟᱜᱼᱟ᱾ ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱨᱟᱡᱟ ᱮᱠᱟᱞ ᱦᱩᱫᱤᱥ ᱨᱮᱭ ᱯᱟᱲᱟᱣ ᱮᱱᱟ, ᱜᱩᱱᱟᱹᱱ ᱜᱩᱱᱟᱹᱱ ᱛᱮ ᱞᱟᱸᱜᱟᱭᱮᱱᱟ᱾ ᱟᱫᱚ ᱵᱚᱭᱦᱟ, ᱤᱱᱟᱹ ᱠᱷᱟᱡ ᱜᱮ ᱢᱤᱫᱴᱮᱡ ᱜᱚᱜᱚ ᱦᱚᱲᱟᱜ ᱨᱚᱲᱮ ᱟᱸᱡᱚᱢ ᱠᱮᱫᱟ, ᱨᱟᱡᱟ, ᱚᱠᱟᱛᱮᱢ ᱪᱟᱞᱟᱜ ᱠᱟᱱᱟ? ᱤᱧ ᱤᱫᱤᱭᱤᱧ ᱢᱮ, ᱡᱟᱦᱟᱸ ᱜᱮᱢ ᱤᱫᱤᱭᱤᱧ ᱚᱸᱰᱮ ᱜᱤᱧ ᱪᱟᱞᱟᱜᱼᱟ᱾ ᱟᱫᱚ ᱵᱚᱭᱦᱟ, ᱱᱚᱝᱠᱟ ᱨᱚᱲᱮ ᱟᱸᱡᱚᱢ ᱠᱮᱫ ᱠᱷᱟᱡ ᱛᱟᱭᱚᱢ ᱥᱮᱫ ᱮ ᱠᱚᱭᱚᱜ ᱠᱮᱫᱟ, ᱵᱚᱭᱦᱟᱭ ᱧᱮᱞ ᱠᱮᱫᱮᱭᱟ, ᱯᱟᱹᱦᱤᱞ ᱩᱛᱟᱹᱨᱤᱡ ᱵᱟᱹᱦᱩ ᱠᱩᱲᱤᱭ ᱢᱮᱛᱟᱭ ᱠᱟᱱᱟ, ᱡᱟᱦᱟᱸ ᱜᱮᱢ ᱤᱫᱤᱭᱤᱧ ᱚᱸᱰᱮ ᱜᱤᱧ ᱪᱟᱞᱟᱜᱼᱟ᱾ ᱵᱚᱭᱦᱟ, ᱱᱚᱣᱟ ᱨᱟᱡᱟᱣᱟᱜ ᱠᱟᱹᱦᱱᱤ ᱫᱚ ᱵᱟᱝ ᱠᱟᱱᱟ, ᱥᱮ ᱨᱟᱡᱟ ᱨᱮᱱ ᱵᱟᱹᱦᱩᱣᱟᱜ ᱠᱟᱹᱦᱱᱤ ᱫᱚ ᱵᱟᱝ ᱠᱟᱱᱟ᱾ ᱵᱚᱭᱦᱟ, ᱱᱚᱣᱟ ᱠᱟᱹᱦᱱᱤ ᱫᱚ ᱤᱧᱟᱹᱜ ᱠᱟᱱᱟ, ᱱᱚᱣᱟ ᱠᱟᱹᱦᱱᱤ ᱫᱚ ᱟᱢᱟᱜ ᱠᱟᱱᱟ, ᱱᱚᱣᱟ ᱠᱟᱹᱦᱱᱤ ᱫᱚ ᱟᱵᱚ ᱥᱟᱱᱟᱢ ᱦᱚᱲᱟᱜ ᱠᱟᱱᱟ᱾ ᱵᱚᱭᱦᱟ, ᱪੌᱛᱷᱟᱭ ᱵᱟᱹᱦᱩ ᱠᱩᱲᱤ ᱫᱚ ᱦᱩᱭᱩᱜ ᱠᱟᱱᱟ ᱟᱵᱚᱣᱟᱜ ᱦᱚᱲᱢᱚ᱾ ᱵᱚᱭᱦᱟ, ᱱᱚᱣᱟ ᱦᱚᱲᱢᱚ ᱟᱵᱚ ᱫᱤᱱᱟᱹᱢ ᱦᱤᱞᱳᱜ ᱵᱚᱱ ᱰᱟᱹᱵᱽᱨᱟᱹ ᱥᱟᱯᱷᱟᱭᱮᱫᱟ ᱟᱨ ᱱᱚᱣᱟ ᱢᱮᱫᱦᱟ ᱨᱮ ᱫᱤᱱᱟᱹᱢ ᱦᱤᱞᱳᱜ ᱦᱟᱱᱟ ᱠᱤᱨᱤᱢ ᱱᱚᱣᱟ ᱠᱤᱨᱤᱢ ᱵᱚᱱ ᱞᱟᱜᱟᱣᱫᱟ ᱢᱚᱡᱽ ᱧᱮᱞᱚᱜ ᱞᱟᱹᱜᱤᱫ, ᱢᱮᱱᱠᱷᱟᱱ ᱵᱚᱭᱦᱟ, ᱱᱚᱣᱟ ᱦᱚᱲᱢᱚ ᱱᱚᱣᱟ ᱡᱤᱣᱤ ᱥᱟᱞᱟᱜ ᱛᱮᱫᱚ ᱛᱤᱥ ᱦᱚᱸ ᱵᱟᱝ ᱪᱟᱞᱟᱜᱼᱟ᱾ ᱚᱱᱟᱛᱮ ᱵᱚᱭᱦᱟ, ᱨᱟᱡᱟ ᱩᱱ ᱥᱚᱢᱚᱭ ᱵᱟᱹᱦᱩ ᱠᱩᱲᱤᱭ ᱢᱮᱛᱟ ᱫᱮᱭᱟ, ᱨᱟᱡᱟ, ᱟᱢ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱞᱟᱜ ᱛᱮᱫᱚ ᱛᱤᱥ ᱦᱚᱸ ᱵᱟᱹᱧ ᱪᱟᱞᱟᱜᱼᱟ᱾ ᱤᱱᱟᱹ ᱛᱟᱭᱚᱢ ᱛᱮᱥᱟᱨᱤᱡ ᱵᱟᱹᱦᱩ ᱠᱩᱲᱤ ᱫᱚᱭ ᱦᱩᱭᱩᱜ ᱠᱟᱱᱟ ᱫᱷᱚᱱ, ᱫᱚᱞᱚᱛ, ᱴᱟᱠᱟ, ᱯᱚᱭᱥᱟ, ᱜᱷᱟᱹᱲᱤ, ᱢᱳᱵᱟᱭᱤᱞ, ᱴᱤᱵᱷᱤ᱾ ᱵᱚᱭᱦᱟ, ᱱᱚᱣᱟ ᱥᱚᱝᱥᱟᱨ ᱨᱮ ᱢᱤᱫ ᱫᱤᱱ ᱦᱤᱞᱳᱜ ᱮᱢ ᱵᱟᱹᱜᱤᱭᱟᱜ ᱠᱷᱟᱡ, ᱚᱱᱟ ᱫᱚ ᱮᱴᱟᱜ ᱦᱚᱲᱟᱜ ᱦᱩᱭᱩᱜᱼᱟ᱾ ᱚᱱᱟᱛᱮ ᱵᱚᱭᱦᱟ, ᱩᱱ ᱥᱚᱢᱚᱭ ᱨᱟᱡᱟᱭ ᱢᱮᱛᱟ ᱫᱮᱭᱟ, ᱨᱟᱡᱟ, ᱟᱢ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱞᱟᱜ ᱛᱮᱫᱚ ᱵᱟᱹᱧ ᱪᱟᱞᱟᱜᱼᱟ, ᱵᱚᱨᱪᱚᱝ ᱮᱴᱟᱜ ᱨᱤᱧ ᱡᱟᱶᱟᱭ ᱩᱪᱟᱹᱲᱚᱜᱼᱟ᱾ ᱤᱱᱟᱹ ᱛᱟᱭᱚᱢ ᱫᱚᱥᱟᱨᱤᱡ ᱵᱟᱹᱦᱩ ᱠᱩᱲᱤ ᱫᱚᱭ ᱦᱩᱭᱩᱜ ᱠᱟᱱᱟ ᱟᱯᱮ ᱨᱮᱱ ᱚᱲᱟᱜ ᱦᱚᱲ ᱥᱮ ᱟᱯᱮ ᱨᱮᱱ ᱯᱮᱲᱟ ᱦᱚᱲ᱾ ᱩᱱᱠᱩ ᱟᱢᱟᱜ ᱚᱱᱛᱤᱢ ᱥᱚᱝᱥᱠᱟᱨ ᱠᱚ ᱯᱩᱨᱟᱹᱣ ᱠᱟᱛᱟᱢᱟ, ᱟᱢ ᱠᱚ ᱛᱚᱯᱟ ᱦᱚᱴᱚ ᱠᱟᱢᱟ, ᱟᱢ ᱠᱚ ᱵᱷᱟᱸᱰᱟᱱ ᱠᱟᱢᱟ᱾ ᱚᱱᱟ ᱛᱮᱜᱮ ᱩᱱ ᱥᱚᱢᱚᱭ ᱫᱚᱥᱟᱨᱤᱡ ᱵᱟᱹᱦᱩ ᱠᱩᱲᱤᱭ ᱢᱮᱛᱟᱫᱮ ᱛᱟᱦᱮᱱᱟ, ᱨᱟᱡᱟ, ᱟᱢ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱞᱟᱜ ᱛᱮᱫᱚ ᱵᱟᱹᱧ ᱪᱟᱞᱟᱜᱼᱟ, ᱢᱮᱱᱠᱷᱟᱱ ᱟᱢᱟᱜ ᱚᱱᱛᱤᱢ ᱥᱚᱝᱥᱠᱟᱨ ᱫᱚᱧ ᱯᱩᱨᱟᱹᱣ ᱠᱟᱛᱟᱢᱟ᱾ ᱤᱱᱟᱹ ᱛᱟᱭᱚᱢ ᱯᱟᱹᱦᱤᱞᱤ ᱵᱟᱹᱦᱩ ᱫᱚᱭ ᱦᱩᱭᱩᱜ ᱠᱟᱱᱟ ᱵᱚᱭᱦᱟ ᱱᱚᱣᱟ ᱟᱛᱢᱟ, ᱱᱚᱣᱟ ᱡᱤᱣᱤ, ᱟᱨ ᱱᱚᱣᱟ ᱫᱚ ᱥᱟᱨᱟᱫᱤᱱ ᱟᱢ ᱥᱟᱶ ᱨᱮᱜᱮ ᱛᱟᱦᱮᱱᱟ ᱟᱨ ᱟᱢ ᱥᱟᱶ ᱛᱮᱜᱮ ᱪᱟᱞᱟᱜᱼᱟ, ᱟᱨ ᱱᱚᱣᱟ ᱨᱮᱭᱟᱜ ᱜᱮ ᱫᱷᱮᱭᱟᱱ ᱵᱟᱵᱚᱱ ᱫᱚᱦᱚᱭᱟ᱾ ᱚᱱᱟ ᱛᱮᱜᱮ ᱵᱚᱭᱦᱟ ᱨᱟᱡᱟ ᱩᱱ ᱥᱚᱢᱚᱭᱮ ᱢᱮᱛᱟ ᱫᱮᱭᱟ, ᱨᱟᱡᱟ, ᱟᱢ ᱡᱟᱦᱟᱸ ᱛᱮᱜᱮᱢ ᱪᱟᱞᱟᱜ, ᱢᱮᱱᱠᱷᱟᱱ ᱤᱧ ᱫᱚ ᱟᱢ ᱥᱟᱶ ᱛᱮᱜᱮᱧ ᱪᱟᱞᱟᱜᱼᱟ᱾ ᱚᱱᱟ ᱛᱮᱜᱮ ᱵᱚᱭᱦᱟ, ᱟᱢᱟᱜ ᱟᱛᱢᱟ ᱨᱮᱭᱟᱜ ᱫᱷᱮᱭᱟᱱ ᱫᱚᱦᱚᱭ ᱢᱮ, ᱟᱨ ᱟᱢᱟᱜ ᱟᱛᱢᱟ ᱪᱮᱫ ᱮ ᱢᱮᱱᱟ ᱵᱚᱭᱦᱟ, ᱟᱢ ᱚᱱᱟᱜᱮ ᱠᱟᱹᱢᱤ ᱢᱮ᱾ ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾